ᱩᱠᱩ, ᱵᱟᱯᱮ ᱩᱠᱩ᱾ ᱦᱳᱭ᱾ ᱱᱩᱭ ᱞᱩᱢᱛᱤ ᱠᱚᱲᱟ, ᱨᱚᱲ ᱧᱚᱜ ᱢᱮ, ᱞᱟᱸᱫᱟᱭ ᱢᱮ᱾ ᱟᱨ ᱱᱚᱣᱟ ᱫᱚ ᱱᱟᱦᱟᱜ ᱜᱚᱱᱚᱝ ᱨᱮ ᱛᱟᱵᱚᱱ ᱠᱚ ᱮᱢᱟ ᱠᱟᱜ ᱵᱚᱱᱟ᱾ ᱟᱨ ᱛᱮᱧᱟᱝ ᱛᱟᱠᱚ ᱚᱲᱟᱜ ᱯᱟᱥᱴᱟ ᱠᱷᱚᱱ, ᱟᱞᱮ ᱫᱚ ᱱᱟᱦᱟᱜ ᱠᱩᱲᱤ ᱯᱟᱥᱴᱟ ᱨᱮᱱ ᱠᱟᱱᱟᱞᱮ ᱛᱚ᱾ ᱟᱨ ᱱᱩᱭ ᱫᱚ ᱠᱟᱱᱟᱭ ᱱᱟᱦᱟᱜ ᱜᱚᱱᱚᱝ ᱰᱟᱹᱝᱨᱤ ᱠᱚ ᱮᱢᱟ ᱞᱮᱭᱟ᱾ ᱟᱨ ᱱᱚᱣᱟ ᱫᱚ ᱱᱟᱦᱟᱜ ᱵᱮᱴᱟ ᱥᱟᱥᱟᱝ ᱮ ᱚᱡᱚᱜ ᱮ ᱠᱟᱱᱟ ᱰᱟᱹᱝᱨᱤ ᱠᱮ᱾ ᱟᱨ ᱱᱚᱰᱮ ᱯᱮ ᱫᱷᱟᱣ ᱰᱟᱹᱝᱨᱤ ᱠᱮ ᱪᱮᱴᱟᱜ ᱮ ᱠᱟᱱᱟᱭ ᱱᱟᱦᱟᱜ ᱠᱮ᱾ ᱟᱨ ᱱᱚᱛᱮ ᱥᱟᱸᱜᱟᱛ ᱠᱩᱲᱤ ᱠᱚ ᱧᱮᱞ ᱫᱟᱲᱮᱭᱟᱠᱚᱣᱟ ᱯᱮ ᱪᱮᱫ ᱞᱮᱠᱟ ᱟᱡᱟᱜ ᱫᱚᱛᱚ ᱠᱚᱨᱮ, ᱟᱡᱟᱜ ᱢᱮᱫᱦᱟ ᱠᱚᱨᱮ, ᱟᱡᱟᱜ ᱫᱮᱭᱟ ᱠᱚᱨᱮ, ᱚᱠᱟ ᱨᱮᱦᱚᱸ ᱯᱩᱪᱩᱡ ᱜᱮ ᱵᱟᱝᱟ, ᱜᱚᱴᱟ ᱥᱟᱥᱟᱝ ᱚᱡᱚᱜ ᱚᱡᱚᱜ ᱛᱮ ᱞᱮᱴᱮ ᱯᱮᱴᱮ ᱪᱟᱵᱟ ᱟᱠᱟᱫᱮᱭᱟ ᱠᱚ᱾ ᱟᱨ ᱱᱤᱛᱚᱝ ᱫᱚ ᱧᱮᱞᱟᱵᱚᱱ ᱛᱟᱵᱚᱱ ᱠᱚᱢᱮᱰᱤ ᱦᱤ ᱠᱚᱢᱮᱰᱤ ᱢᱮᱱᱟᱜᱼᱟ, ᱴᱷᱤᱠ ᱟᱪᱷᱮ? ᱞᱟᱥᱴ ᱵᱞᱚᱜ ᱨᱮ ᱛᱟᱵᱚᱱ ᱛᱟᱦᱮᱱ ᱯᱮ, ᱪᱮᱫ ᱞᱮᱠᱟᱱᱟᱜ ᱵᱚᱱ ᱧᱮᱞᱮᱜᱼᱟ᱾ ᱯᱩᱨᱟᱹ ᱨᱟᱹᱥᱠᱟᱹ, ᱯᱩᱨᱟᱹ ᱤᱱᱡᱚᱭᱢᱮᱱᱴ ᱛᱟᱦᱮᱸ ᱞᱮᱱᱟ᱾ ᱟᱨ ᱱᱤᱛᱚᱝ ᱫᱚ ᱱᱟᱦᱟᱜ ᱧᱮᱞ ᱧᱟᱢᱟᱵᱚᱱ ᱪᱮᱫ ᱪᱮᱫ ᱱᱟᱦᱟᱜ ᱦᱩᱭᱩᱜ ᱠᱟᱱᱟ ᱵᱞᱚᱜ ᱨᱮ, ᱟᱜᱮ ᱡᱚᱛᱚᱣᱟᱜ ᱧᱟᱢᱚᱜᱼᱟ᱾ ᱱᱤᱛᱚᱝ ᱫᱚ ᱱᱟᱦᱟᱜ ᱩᱢᱩᱜ ᱠᱚ ᱤᱫᱤᱭ ᱞᱟᱹᱜᱤᱫᱟ, ᱡᱟᱦᱟᱸ ᱫᱚ ᱤᱧ ᱫᱚ ᱯᱮᱦᱞᱤ ᱵᱟᱨ ᱤᱧ ᱧᱮᱞᱮᱜᱼᱟ ᱱᱚᱝᱠᱟ ᱦᱚᱸ ᱦᱩᱭᱩᱜᱼᱟ ᱢᱮᱱᱛᱮ᱾ ᱛᱚ ᱱᱤᱛᱚᱝ ᱱᱟᱦᱟᱜ ᱠᱚ ᱤᱫᱤᱭ ᱞᱟᱹᱜᱤᱫᱟ ᱩᱢᱩᱜ ᱛᱮ᱾ ᱟᱨ ᱩᱢᱮᱭᱟ ᱠᱚ ᱪᱮᱫ ᱞᱮᱠᱟ ᱛᱟᱵᱚᱱ, ᱚᱱᱟ ᱫᱚ ᱱᱟᱦᱟᱜ ᱵᱞᱚᱜ ᱵᱷᱤᱰᱤᱭᱳ, ᱱᱚᱣᱟ ᱵᱷᱤᱰᱤᱭᱳ ᱨᱮᱜᱮ ᱵᱚᱱ ᱧᱟᱢᱟ᱾ ᱛᱚ ᱪᱚᱞᱚ ᱛᱚᱵᱮ ᱧᱮᱞ ᱯᱮ ᱛᱟᱵᱚᱱ ᱟᱨ ᱪᱮᱫ ᱪᱮᱫ ᱱᱟᱦᱟᱜ ᱦᱩᱭᱩᱜ ᱠᱟᱱᱟ, ᱪᱮᱫ ᱞᱮᱠᱟ ᱠᱚ ᱥᱟᱡᱟᱣᱮᱫ ᱞᱮᱭᱟ ᱱᱟᱦᱟᱜ, ᱢᱚᱛᱞᱚᱵ ᱠᱚᱢᱮᱰᱤ ᱠᱷᱚᱱ ᱯᱮᱨᱮᱡ ᱪᱟᱵᱟ ᱟᱠᱟᱱᱟ ᱛᱟᱵᱚᱱ᱾ ᱟᱨ ᱱᱚᱰᱮ ᱱᱟᱦᱟᱜ ᱧᱮᱞ ᱫᱟᱲᱮᱭᱟᱜ ᱠᱟᱱᱟ ᱵᱚᱱ, ᱵᱮᱴᱟ ᱱᱟᱦᱟᱜ ᱵᱚᱭᱦᱟ ᱛᱟᱞᱮ, ᱦᱮᱸ ᱪᱮ, ᱱᱩᱭ ᱱᱟᱦᱟᱜ ᱪᱮᱫ ᱞᱮᱠᱟ ᱛᱩᱞ ᱠᱟᱛᱮᱱ, ᱦᱮᱯᱮ ᱠᱟᱛᱮᱱ ᱠᱚ ᱟᱹᱜᱩ ᱠᱟᱫᱟ ᱥᱟᱸᱜᱟᱛ ᱠᱩᱲᱤ᱾ ᱢᱚᱛᱞᱚᱵ ᱛᱤᱱᱟᱹᱜ ᱯᱭᱟᱨ, ᱴᱷᱤᱠᱟᱹᱭᱟ ᱯᱮ ᱥᱮ, ᱮᱠᱫᱚᱢ ᱩᱢᱩᱜ ᱞᱟᱹᱜᱤᱫ ᱛᱮ ᱮᱠᱫᱚᱢ ᱠᱳᱭ ᱠᱟᱥᱟᱨ ᱱᱟᱦᱤ ᱦᱳᱱᱤ ᱪᱟᱦᱤᱭᱮ, ᱯᱩᱨᱟᱹ ᱮᱠᱫᱚᱢ ᱯᱷᱩᱞ ᱤᱱᱡᱚᱭᱢᱮᱱᱴ ᱢᱮᱱᱟᱜᱼᱟ᱾ ᱛᱚ ᱧᱮᱞ ᱯᱮ ᱛᱟᱵᱚᱱ, ᱪᱚᱞᱚ, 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 ᱛᱚᱵᱮ ᱧᱮᱞ ᱯᱮ ᱛᱟᱵᱚᱱ ᱟᱨ ᱡᱚᱛᱚᱣᱟᱜ ᱧᱮᱞ ᱧᱟᱢᱟᱵᱚᱱ ᱵᱞᱚᱜ ᱨᱮᱜᱮ, ᱵᱷᱤᱰᱤᱭᱳ ᱨᱮᱜᱮ, ᱟᱨ ᱠᱚᱢᱮᱱᱴ ᱠᱟᱛᱮ ᱯᱮ ᱵᱟᱰᱟᱭ ᱦᱚᱪᱚᱭᱤᱧᱟ ᱪᱮᱫ ᱞᱮᱠᱟ ᱵᱩᱡᱷᱟᱹᱣ ᱞᱮᱱᱟ, ᱪᱮᱫ ᱞᱮᱠᱟ ᱵᱟᱝᱜᱮ᱾ ᱛᱚ ᱚᱱᱟ ᱞᱟᱹᱜᱤᱫ ᱛᱮ ᱞᱟᱥᱴ ᱫᱷᱟᱹᱵᱤᱡ ᱛᱮ ᱧᱮᱞ ᱦᱩᱭᱩᱜᱼᱟ᱾ ᱦᱳᱭ, ᱥᱟᱯᱷᱟ ᱦᱚᱪᱚ ᱢᱮ, ᱡᱚᱛᱚ᱾ ᱥᱟᱯᱷᱟ ᱜᱮ᱾ ᱡᱚᱛᱚ ᱜᱮ ᱪᱮ? ᱫᱟᱜ ᱠᱚ ᱤᱭᱟᱹ ᱡᱚᱛᱚ ᱴᱷᱤᱠ ᱴᱷᱟᱠ ᱫᱚ᱾ ᱤᱱᱟᱹ ᱜᱮ ᱟᱨ ᱯᱮᱱᱴ ᱮᱢ ᱦᱚᱨᱚᱜᱟ᱾ ᱦᱮᱸ? ᱟᱨ ᱯᱟᱹᱪᱷᱞᱟᱹ ᱨᱮ ᱯᱮ ᱦᱚᱸ ᱟᱥᱚᱞ᱾ ᱟᱨ ᱢᱤᱫᱴᱟᱝ ᱥᱟᱯᱷᱟ ᱦᱚᱪᱚ ᱠᱚᱢᱮ ᱭᱟ᱾ ᱥᱟᱵ, ᱥᱟᱵ ᱤᱫᱤ᱾ ᱢᱟᱨ, ᱢᱟᱨ, ᱟᱨᱮ, ᱟᱨᱮ, ᱢᱟᱨ, ᱢᱟᱨ᱾ ᱥᱟᱵ, ᱟᱢ ᱥᱟᱵ ᱢᱮ, ᱚᱱᱟ ᱯᱟᱭᱤᱯ ᱫᱚ ᱟᱢ ᱥᱟᱵ ᱢᱮ᱾ ᱮ, ᱯᱟᱭᱤᱯ, ᱯᱟᱭᱤᱯ᱾ ᱥᱟᱵ ᱢᱮ, ᱯᱟᱭᱤᱯ ᱥᱟᱵ, ᱥᱟᱵ ᱢᱮ᱾ ᱯᱟᱭᱤᱯ ᱥᱟᱵ, ᱥᱟᱵ᱾ ᱮ, ᱤᱨᱪᱤ ᱢᱮ, ᱤᱨᱪᱤ ᱢᱮ, ᱤᱨᱪᱤ ᱢᱮ᱾ ᱤᱨᱪᱤ ᱢᱮ, ᱤᱨᱪᱤ ᱢᱮ, ᱤᱨᱪᱤ ᱢᱮ, ᱤᱨᱪᱤ ᱢᱮᱭᱟ᱾ ᱯᱟᱭᱤᱯ ᱫᱚ ᱥᱟᱵ ᱢᱮ, ᱯᱟᱭᱤᱯ ᱫᱚ᱾ ᱢᱟ, ᱮ, ᱵᱮᱥ ᱥᱟᱵᱚᱱ ᱠᱟᱭ ᱢᱮ᱾ ᱯᱟᱭᱤᱯ ᱫᱚ᱾ ᱥᱟᱵᱚᱱ ᱤᱭᱟᱹ ᱠᱚ ᱫᱚ ᱢᱟ᱾ ᱜᱟᱥᱟᱣ ᱧᱚᱜ ᱠᱷᱟᱹᱞᱤ᱾ ᱟᱢ ᱫᱚ ᱦᱟᱱᱛᱮ ᱢᱮᱥᱮ, ᱦᱟᱱᱛᱮ ᱢᱮᱥᱮ᱾ ᱮᱭ, ᱮᱨᱟᱢ᱾ ᱭᱟ, ᱤᱨᱪᱤ ᱠᱚ ᱢᱮᱛᱟᱜ, ᱤᱨᱪᱤ ᱠᱚ ᱢᱮᱭᱟ, ᱮᱨᱟᱢ᱾ ᱭᱟ᱾ ᱯᱟᱭᱤᱯ ᱞᱟᱜᱟᱣ ᱯᱮ᱾ ᱟᱵᱚᱨᱮᱱ ᱠᱚᱲᱟ ᱠᱚ ᱵᱟᱠᱚ ᱪᱟᱵᱟᱭᱮᱱᱟ ᱠᱚ᱾ ᱢᱟ᱾ ᱨᱳᱜᱽᱫᱷᱟᱢ᱾ ᱤᱧ ᱜᱮ ᱞᱟᱜᱟᱣ ᱦᱚᱲ ᱢᱮᱱᱟᱭᱟ᱾ ᱵᱷᱤᱛᱟᱹᱨ ᱠᱚ ᱵᱟᱦᱨᱮ ᱠᱚ ᱜᱚᱴᱟ᱾ ᱦᱟᱱᱟᱴᱟᱜ? ᱦᱟᱱᱟ ᱵᱩᱨᱩᱥ᱾ ᱢᱟ, ᱱᱟ᱾ ᱢᱟ, ᱱᱟ, ᱥᱟᱵᱚᱱ ᱫᱚ ᱚᱠᱟᱭᱮᱱᱟ? ᱫᱷᱩᱛᱤ ᱥᱟᱢᱴᱟᱣ ᱧᱚᱜᱚᱜ ᱢᱮ᱾ ᱟᱹᱰᱤ ᱡᱤᱞᱤᱧ ᱠᱷᱚᱱᱮ ᱥᱟᱵᱚᱱᱟ, ᱱᱚᱣᱟ ᱫᱚ ᱥᱩᱨ ᱫᱷᱟᱨᱟ ᱠᱚ ᱥᱟᱵᱚᱱᱟ᱾ ᱮ ᱥᱟᱸᱜᱟᱛ, ᱥᱩᱨ ᱫᱷᱟᱨᱟ ᱥᱟᱵᱚᱱ ᱢᱮ ᱢᱟ᱾ ᱟᱨᱮ ᱢᱟ, ᱟᱨᱮ᱾ ᱯᱮᱨᱮᱡ ᱟᱠᱟᱱᱟ᱾ ᱚᱸᱰᱮ ᱧᱮᱞ ᱵᱷᱮᱡᱟ ᱜᱮ᱾ ᱥᱩᱨ ᱦᱩᱭᱟ ᱢᱟ, ᱮ᱾ ᱵᱟᱝ ᱜᱮ, ᱫᱩᱞᱮ ᱵᱤᱱ᱾ ᱫᱩᱞᱟᱹᱲ ᱛᱮ ᱵᱷᱟᱹᱭ᱾ ᱜᱟᱥᱟᱣ ᱵᱤᱱ ᱫᱚᱥᱨᱟ᱾ ᱯᱩᱨᱟᱹᱭ ᱯᱚᱴᱚᱢ ᱟᱠᱟᱱ ᱫᱮ ᱱᱩᱭ ᱦᱚᱸ᱾ ᱩᱱᱟᱹᱜ ᱯᱷᱟᱨᱟᱠ ᱦᱮ ᱫᱩᱞᱤ ᱠᱟᱱ ᱫᱚ᱾ ᱦᱳᱭ, ᱧᱮᱞ ᱠᱟᱫᱮᱭᱟᱞᱮ ᱯᱮ ᱠᱟ, ᱦᱮᱸ? ᱟᱨ ᱱᱚᱰᱮ ᱫᱚ ᱩᱢ ᱦᱩᱭ ᱠᱟᱛᱮᱱ ᱡᱚᱛᱚᱣᱟᱜ ᱱᱚᱰᱮ ᱯᱟᱞᱟᱴ ᱵᱟᱲᱟ ᱠᱟᱛᱮᱱ ᱟᱨ ᱫᱩᱞ ᱠᱟᱛᱮᱱ ᱠᱚ ᱟᱹᱜᱩ ᱨᱩᱣᱟᱹᱲ ᱠᱟᱫᱮᱭᱟ᱾ ᱱᱚᱜᱼᱚᱭ ᱱᱚᱝᱠᱟ ᱛᱟᱦᱮᱸ ᱞᱮᱱᱟ᱾ ᱟᱨ ᱱᱤᱛᱚᱜ ᱢᱟᱲᱟᱝ ᱥᱮᱫ ᱧᱮᱞᱟᱵᱚᱱ᱾ ᱟᱨ ᱱᱤᱛᱚᱜ ᱫᱚ ᱱᱟᱦᱟᱜ ᱥᱟᱢᱟᱱ ᱠᱚ ᱨᱮᱭᱟᱜ ᱱᱟᱦᱟᱜ ᱠᱟᱛᱷᱟ ᱵᱟᱲᱟ ᱦᱩᱭᱩᱜ ᱠᱟᱱᱟ, ᱪᱮᱫ ᱪᱮᱫ ᱥᱟᱢᱟᱱ, ᱪᱮᱫ ᱪᱮᱫ ᱵᱟᱝ ᱜᱮ᱾ ᱟᱪᱪᱷᱟ, ᱴᱷᱤᱠ, ᱴᱷᱤᱠ᱾ ᱤᱱᱟᱹᱜᱮ? ᱦᱳᱭ, ᱦᱳᱭ᱾ ᱟᱨ ᱵᱟᱫ ᱵᱟᱹᱠᱤ ᱫᱚ ᱟᱨ ᱱᱚᱛᱮ ᱫᱚ ᱱᱤᱛᱚᱝ ᱫᱚ ᱱᱟᱦᱟᱜ ᱥᱟᱢᱟᱱ ᱟᱬᱜᱚ ᱮᱦᱚᱵ ᱮᱱᱟ, ᱡᱚᱛᱚᱣᱟᱜ ᱠᱚ ᱟᱬᱜᱚᱭᱟᱠᱚ᱾ ᱟᱨ ᱱᱤᱛᱚᱝ ᱫᱚ ᱟᱞᱮᱭᱟᱜ ᱨᱟᱹᱥᱠᱟᱹ ᱱᱟᱦᱟᱜ, ᱮᱱᱮᱡ ᱨᱟᱹᱥᱠᱟᱹ ᱵᱚᱱ ᱧᱮᱧᱟᱢᱟ ᱛᱟᱵᱚᱱ, ᱥᱟᱢᱟᱱ ᱠᱚ ᱟᱬᱜᱚ ᱵᱟᱲᱟ ᱠᱟᱛᱮᱱ ᱫᱚ᱾ ᱠᱚᱭᱚᱜ ᱯᱮ ᱡᱚᱛᱚ ᱦᱚᱲ᱾ ᱦᱳᱭ᱾ बस, बस, सिंपल, सिंपल। ᱵᱟᱠᱚ ᱞᱟᱡᱟᱜᱼᱟ ᱩᱱᱟᱹᱜ ᱫᱚ᱾ ᱱᱤᱛᱚᱝ ᱫᱚ ᱧᱮᱞ ᱠᱮᱜᱼᱟ ᱱᱟᱦᱟᱜ ᱵᱚᱱ, ᱩᱱᱟᱹᱜ ᱯᱷᱟᱞᱛᱩ ᱥᱟᱡᱟᱣ ᱵᱟᱲᱟ ᱠᱟᱛᱮᱫ, ᱟᱫᱚ ᱱᱤᱛᱚᱝ ᱫᱚ ᱥᱟᱡᱟᱣ ᱠᱚ ᱠᱚᱢᱯᱞᱤᱴ ᱵᱟᱲᱟ ᱦᱩᱭᱮᱱᱟ᱾ ᱟᱨ ᱱᱤᱛᱚᱝ ᱫᱚ ᱪᱟᱞᱟᱜ ᱟᱵᱚᱱ ᱵᱟᱦᱨᱮ ᱥᱮᱫ, ᱵᱤᱫᱟᱹᱭ ᱚᱰᱚᱠ ᱮᱱᱟ ᱵᱚᱱ᱾ ᱟᱨ ᱱᱤᱛᱚᱝ ᱫᱚ ᱱᱚᱜᱼᱚ ᱱᱚᱝᱠᱟᱱᱟᱜ ᱥᱟᱡᱟᱣ ᱧᱮᱞ ᱫᱟᱲᱮᱭᱟᱜ ᱠᱟᱱᱟ ᱵᱚᱱ᱾ ᱟᱨ ᱱᱩᱭ ᱫᱚ ᱱᱟᱦᱟᱜ ᱠᱟᱱᱟ ᱛᱟᱵᱚᱱ ᱵᱟᱦᱨᱮ ᱡᱩᱛ ᱠᱮᱫᱮᱭᱟ ᱰᱟᱝᱨᱤ, ᱠᱩᱱᱩᱝ ᱰᱟᱝᱨᱤ᱾ ᱟᱨ ᱥᱟᱶᱛᱮ ᱪᱟᱹᱰᱤ ᱢᱮᱨᱚᱢ ᱢᱮᱱᱟᱭᱟ᱾ ᱤᱫᱤᱭᱮ ᱠᱟᱱᱟᱞᱮ᱾ ᱟᱨ ᱱᱚᱛᱮ ᱪᱟᱞᱟᱜ ᱠᱟᱱᱟ ᱛᱩᱢᱫᱟᱜ ᱛᱮ, ᱛᱩᱢᱫᱟᱜ ᱴᱟᱢᱟᱠ ᱛᱮ᱾ ᱱᱤᱛᱚᱝ ᱫᱚ ᱱᱟᱦᱟᱜ ᱨᱟᱹᱥᱠᱟᱹ ᱛᱟᱵᱚᱱ ᱠᱟᱹᱡ ᱫᱷᱟᱨᱟ ᱜᱩᱦᱩᱲ ᱜᱩᱴᱩᱢ ᱮᱱᱮᱡ ᱧᱚᱜ ᱦᱚᱴᱚ ᱠᱟᱜ ᱠᱟᱱᱟ᱾ ᱦᱩᱭᱱᱟ ᱟᱹᱰᱤ ᱥᱩᱛᱟᱹ ᱮᱱᱮᱡ ᱱᱤᱛᱚᱝ ᱫᱚ, ᱟᱨ ᱱᱤᱛᱚᱝ ᱫᱚ ᱨᱩᱣᱟᱹᱲ ᱦᱩᱭᱩᱜ ᱠᱟᱱᱟ ᱟᱞᱮᱭᱟᱜ ᱵᱟᱥ ᱜᱟᱹᱰᱤ ᱛᱮ, ᱥᱤᱫᱷᱟᱹ ᱟᱞᱮ ᱚᱲᱟᱜ ᱛᱮ᱾ ᱟᱨ ᱱᱩᱭ ᱫᱚ ᱠᱟᱱᱟᱭ ᱱᱟᱦᱟᱜ ᱵᱩᱰᱷᱤ ᱟᱭᱳ ᱴᱩᱝᱠᱤ ᱫᱤᱯᱤᱞ᱾ ᱟᱨ ᱪᱮᱫ ᱤᱧ ᱢᱮᱱᱟ, ᱩᱱᱟᱹᱜ ᱞᱟᱸᱜᱟ ᱥᱮ, ᱢᱚᱛᱞᱚᱵ ᱡᱚᱛᱚ ᱦᱚᱲ ᱛᱮᱫᱚ ᱞᱟᱸᱜᱟ ᱨᱮ ᱢᱮᱱᱟᱜ ᱠᱚᱣᱟ, ᱮᱠᱫᱚᱢ ᱡᱟᱹᱯᱤᱫ ᱟᱨᱟᱢ ᱛᱮ ᱫᱚ ᱪᱟᱞᱟᱜ ᱠᱟᱱᱟ ᱵᱟᱥ᱾ ᱚᱲᱟᱜ ᱥᱮᱴᱮᱨ ᱨᱮ ᱫᱮᱨᱤ ᱢᱮᱱᱟᱜᱼᱟ᱾ ᱢᱟᱨᱟᱝ ᱵᱤᱴᱤᱭᱟᱜ ᱯᱷᱳᱱ ᱨᱮ ᱵᱷᱮᱡᱟ ᱠᱟᱜ ᱢᱮ ᱱᱟᱦᱟᱜ, ᱦᱳᱭ᱾ ᱱᱚᱢᱵᱚᱨᱮᱢ ᱵᱟᱲᱟᱭ ᱜᱮᱭᱟ ᱥᱮ? ᱦᱳᱭ, ᱵᱤᱴᱤ᱾ ᱞᱤᱯᱤᱥᱴᱤᱠ ᱫᱚ ᱵᱟᱠᱚ ᱞᱟᱜᱟᱣ ᱞᱮᱫᱤᱧᱟ᱾ ᱦᱮᱸ, ᱦᱮᱸ᱾ ᱩᱭᱩ ᱯᱚᱴᱚᱢ ᱮᱱᱟᱹᱧ, ᱪᱩᱴᱩᱨ ᱮᱱᱟᱹᱧ᱾ ᱱᱩᱭ ᱞᱩᱢᱛᱤ ᱠᱚᱲᱟ᱾ ᱨᱚᱲ ᱧᱚᱜ ᱢᱮ, ᱞᱟᱸᱫᱟᱭ ᱢᱮ᱾ ᱟᱨ ᱱᱤᱛᱚᱝ ᱫᱚ ᱟᱨᱟᱢ ᱵᱟᱲᱟᱭᱮᱜᱼᱟ, ᱚᱲᱟᱜ ᱥᱮᱴᱮᱨ ᱦᱩᱭᱮᱱᱟ, ᱡᱚᱛᱚ ᱦᱚᱲ ᱟᱯᱱᱟ ᱟᱯᱱᱤ, ᱴᱷᱤᱠ ᱟᱪᱷᱮ᱾ ᱟᱨ ᱱᱤᱛᱚᱝ ᱫᱚ ᱪᱮᱫ ᱦᱚᱸ ᱵᱟᱝᱜᱮ, ᱠᱟᱹᱡ ᱜᱷᱟᱹᱲᱤᱡ ᱫᱩᱲᱩᱵ ᱵᱟᱲᱟ ᱠᱟᱛᱮᱫ ᱟᱫᱚ ᱡᱟᱹᱯᱤᱫ ᱦᱩᱭᱩᱜᱼᱟ, ᱴᱷᱤᱠ ᱜᱮᱭᱟ᱾ ᱛᱚᱵᱮ ᱢᱟ ᱛᱚᱵᱮ ᱥᱟᱱᱟᱢ ᱠᱚ ᱡᱚᱦᱟᱨ᱾ ᱟᱨ ᱡᱟᱦᱟᱸᱭ ᱠᱚ ᱞᱟᱥᱴ ᱫᱷᱟᱹᱵᱤᱡ ᱵᱚᱱ ᱛᱟᱦᱮᱸ ᱞᱮᱱᱟ, ᱩᱱᱠᱩ ᱞᱟᱹᱭ ᱯᱮ ᱛᱟᱵᱚᱱ ᱪᱮᱫ ᱞᱮᱠᱟ ᱵᱞᱚᱜ ᱵᱷᱤᱰᱤᱭᱳ ᱛᱟᱦᱮᱸ ᱞᱮᱱᱟ ᱛᱟᱵᱚᱱ, ᱟᱨ ᱠᱩᱥᱤᱭᱟᱜ ᱠᱷᱟᱱ ᱯᱮ ᱞᱟᱭᱤᱠ ᱮᱱᱰ ᱥᱮᱭᱟᱨ ᱯᱮ ᱟᱨ ᱥᱟᱵᱥᱠᱨᱟᱭᱤᱵ ᱯᱮ ᱛᱟᱵᱚᱱ᱾